ᱡᱚᱦᱟᱨ ᱜᱮ ᱥᱟᱱᱟᱢ ᱠᱚ ᱥᱟᱱᱛᱷᱟᱞᱤ ᱠᱞᱟᱥᱮᱥ ᱨᱮ᱾ ᱛᱤᱦᱤᱧ ᱫᱚ ᱟᱵᱚ ᱵᱚᱱ ᱧᱮᱞᱮᱫ ᱠᱟᱱᱟ ᱢᱚᱰᱮᱞ ᱯᱨᱮᱠᱴᱤᱥ ᱥᱮᱴ 7᱾ ᱟᱨ ᱱᱚᱣᱟ ᱯᱨᱮᱠᱴᱤᱥ ᱥᱮᱴ 7 ᱨᱮᱫᱚ ᱥᱤᱥᱴ ᱥᱟᱹᱦᱤᱛ ᱠᱷᱚᱱ ᱦᱟᱸᱜ ᱠᱚᱦᱪᱮᱱ ᱰᱷᱮᱨ ᱠᱟᱭᱛᱮ ᱢᱮᱱᱟᱜ ᱛᱟᱵᱚᱱᱟ᱾ ᱟᱨ ᱛᱤᱦᱤᱧᱟᱜ ᱯᱟᱹᱦᱤᱞ ᱠᱚᱦᱪᱮᱱ ᱫᱚ ᱠᱟᱱ ᱛᱟᱵᱚᱱᱟ ᱱᱟᱝ᱾ ᱱᱟᱝ ᱛᱤᱱᱟᱹᱜ ᱨᱚᱠᱚᱢᱟ? ᱱᱟᱝ ᱫᱚ ᱛᱤᱱᱟᱹᱜ ᱨᱚᱠᱚᱢ ᱢᱮᱱᱟᱜᱼᱟ? ᱮ ᱨᱮ ᱢᱮᱱᱟᱜᱼᱟ ᱵᱟᱨ ᱨᱚᱠᱚᱢ, ᱯᱮ ᱨᱚᱠᱚᱢ, ᱥᱮ ᱢᱚᱬᱮ ᱨᱚᱠᱚᱢ, ᱥᱮ ᱛᱩᱨᱩᱭ ᱨᱚᱠᱚᱢ᱾ ᱛᱚ ᱱᱟᱝ ᱫᱚ ᱟᱵᱚᱣᱟᱜ ᱯᱮ ᱨᱚᱠᱚᱢ ᱢᱮᱱᱟᱜᱼᱟ, ᱱᱤᱛ ᱱᱟᱝ, ᱮᱱᱟᱱ ᱱᱟᱝ ᱟᱨ ᱫᱷᱤᱱᱟᱹᱱ ᱱᱟᱝ ᱞᱮᱠᱟᱛᱮ ᱱᱟᱝ ᱫᱚ ᱦᱟᱹᱴᱤᱧ ᱟᱠᱟᱱᱟ᱾ 2 ᱱᱚᱢᱵᱚᱨ ᱨᱮᱵᱚᱱ ᱧᱮᱞᱟ ᱜᱚᱴᱟᱱ ᱛᱤᱱᱟᱹᱜ ᱨᱚᱠᱚᱢᱟ ᱥᱮ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ᱾ ᱮ ᱨᱮ ᱢᱮᱱᱟᱜᱼᱟ ᱵᱟᱨ ᱦᱟᱹᱴᱤᱧ, ᱵᱤ ᱨᱮ ᱢᱮᱱᱟᱜᱼᱟ ᱯᱮ ᱦᱟᱹᱴᱤᱧ, ᱥᱤ ᱨᱮ ᱢᱮᱱᱟᱜᱼᱟ ᱢᱚᱬᱮ ᱦᱟᱹᱴᱤᱧ ᱟᱨ ᱰᱤ ᱨᱮ ᱢᱮᱱᱟᱜᱼᱟ ᱛᱩᱨᱩᱭ ᱦᱟᱹᱴᱤᱧ᱾ ᱛᱚ ᱜᱚᱴᱟᱱ ᱫᱚ ᱟᱵᱚᱣᱟᱜ ᱯᱮ ᱦᱟᱹᱴᱤᱧ ᱛᱮ ᱦᱟᱹᱴᱤᱧ ᱟᱠᱟᱱᱟ, ᱢᱤᱫ ᱜᱚᱴᱟᱝ, ᱵᱟᱨ ᱜᱚᱴᱟᱝ ᱟᱨ ᱥᱟᱸᱜᱮ ᱜᱚᱴᱟᱝ ᱞᱮᱠᱟᱛᱮ ᱱᱚᱣᱟ ᱦᱚᱸ ᱦᱟᱹᱴᱤᱧ ᱟᱠᱟᱱᱟ᱾ 3 ᱱᱚᱢᱵᱚᱨ ᱨᱮᱵᱚᱱ ᱧᱮᱞᱟ, ᱫᱩᱞᱟᱹᱲ ᱫᱟᱨᱦᱟ ᱫᱚ ᱚᱠᱟ ᱞᱮᱠᱟᱱ ᱯᱩᱛᱷᱤ ᱠᱟᱱᱟ? 4 ᱱᱚᱢᱵᱚᱨ ᱨᱮᱭᱟᱜ ᱠᱚᱥᱪᱮᱱ ᱠᱟᱱ ᱛᱟᱵᱚᱱᱟ, ᱫᱩᱞᱟᱹᱲ ᱫᱟᱨᱦᱟ ᱯᱩᱛᱷᱤ ᱫᱚ ᱚᱠᱚᱭᱮ ᱚᱞ ᱟᱠᱟᱫᱟ? ᱫᱩᱞᱟᱹᱲ ᱫᱟᱨᱦᱟ ᱯᱩᱛᱷᱤ ᱫᱚ ᱚᱠᱚᱭ ᱚᱱᱚᱞᱤᱭᱟᱹᱭ ᱚᱞ ᱟᱠᱟᱫᱼᱟ? ᱮ ᱨᱮ ᱢᱮᱱᱟᱜᱼᱟ ᱢᱳᱦᱚᱱ ᱪᱚᱸᱫᱽᱨᱚ ᱵᱟᱥᱠᱮ, ᱵᱤ ᱨᱮ ᱢᱮᱱᱟᱜᱼᱟ ᱪᱚᱸᱫᱽᱨᱚ ᱢᱳᱦᱚᱱ ᱵᱟᱥᱠᱮ, ᱟᱨ ᱥᱤ ᱨᱮ ᱢᱮᱱᱟᱜᱼᱟ ᱨᱟᱢᱪᱟᱸᱫᱽ ᱢᱩᱨᱢᱩ ᱟᱨ ᱰᱤ ᱨᱮ ᱢᱮᱱᱟᱜᱼᱟ ᱪᱚᱸᱫᱽᱨᱚᱱᱟᱛᱷ ᱢᱩᱨᱢᱩ᱾ ᱛᱚ ᱫᱩᱞᱟᱹᱲ ᱫᱟᱨᱦᱟ ᱯᱩᱛᱷᱤ ᱫᱚ ᱟᱵᱚᱨᱮᱱ ᱵᱤ ᱱᱟᱢᱵᱟᱨ ᱪᱚᱸᱫᱽᱨᱚ ᱢᱳᱦᱚᱱ ᱵᱟᱥᱠᱮ ᱜᱮ ᱚᱞ ᱟᱠᱟᱫᱼᱟ᱾ ᱱᱚᱣᱟ ᱫᱤᱥᱟᱹ ᱵᱚᱱ ᱫᱚᱦᱚ ᱠᱟᱜᱼᱟ᱾ 5 ᱱᱚᱢᱵᱚᱨ ᱨᱮᱭᱟᱜ ᱠᱚᱥᱪᱮᱱ ᱠᱟᱱᱟ, ᱥᱟᱨᱡᱚᱢ ᱰᱷᱟᱹᱨᱣᱟᱹᱜ ᱜᱟᱭᱟᱱ ᱫᱚ ᱚᱠᱚᱭᱮ ᱚᱞ ᱟᱠᱟᱫᱟ? ᱥᱟᱨᱡᱚᱢ ᱰᱷᱟᱹᱨᱣᱟᱹᱜ ᱜᱟᱭᱟᱱ ᱫᱚ ᱚᱠᱚᱭᱮ ᱚᱞ ᱟᱠᱟᱫᱼᱟ? ᱮ ᱨᱮ ᱢᱮᱱᱟᱜᱼᱟ ᱵᱟᱵᱩᱞᱟᱞ ᱢᱩᱨᱢᱩ, ᱵᱤ ᱨᱮ ᱢᱮᱱᱟᱜᱼᱟ ᱵᱟᱵᱩᱞᱟᱞ ᱢᱟᱨᱟᱱᱰᱤ, ᱥᱤ ᱨᱮ ᱢᱮᱱᱟᱜᱼᱟ ᱵᱟᱞᱠᱤᱥᱳᱨ ᱵᱟᱥᱠᱮ ᱟᱨ ᱰᱤ ᱨᱮ ᱢᱮᱱᱟᱜᱼᱟ ᱥᱤᱣᱞᱟᱞ ᱠᱤᱥᱠᱩ᱾ ᱛᱚ ᱥᱟᱨᱡᱚᱢ ᱰᱷᱟᱹᱨᱣᱟᱹᱜ ᱜᱟᱭᱟᱱ ᱫᱚ ᱮ ᱱᱟᱢᱵᱟᱨ ᱵᱟᱵᱩᱞᱟᱞ ᱢᱩᱨᱢᱩᱭ ᱚᱞ ᱟᱠᱟᱫᱼᱟ᱾ 6 ᱱᱚᱢᱵᱚᱨ ᱨᱮᱭᱟᱜ ᱠᱚᱥᱪᱮᱱ ᱠᱟᱱᱟ, ᱥᱟᱨᱡᱚᱢ ᱰᱷᱟᱹᱨᱣᱟᱹᱜ ᱜᱟᱭᱟᱱ ᱛᱤᱥ ᱪᱷᱟᱯᱟ ᱟᱠᱟᱱᱟ? ᱮ ᱨᱮ ᱢᱮᱱᱟᱜᱼᱟ 1983 ᱤᱥᱣᱤ, ᱵᱤ ᱨᱮ ᱢᱮᱱᱟᱜᱼᱟ 1989 ᱤᱥᱣᱤ, ᱟᱨ ᱥᱤ ᱨᱮ ᱢᱮᱱᱟᱜᱼᱟ 1993 ᱤᱥᱣᱤ, ᱟᱨ ᱰᱤ ᱨᱮ ᱢᱮᱱᱟᱜᱼᱟ 2003 ᱤᱥᱣᱤ ᱨᱮ᱾ ᱛᱚ ᱥᱟᱨᱡᱚᱢ ᱰᱷᱟᱹᱨᱣᱟᱹᱜ ᱜᱟᱭᱟᱱ ᱫᱚ ᱟᱵᱚᱣᱟᱜ ᱮ ᱱᱟᱢᱵᱟᱨ 1983 ᱤᱥᱣᱤ ᱨᱮ ᱪᱷᱟᱯᱟ ᱥᱚᱫᱚᱨ ᱟᱠᱟᱱᱟ᱾ 7 ᱱᱚᱢᱵᱚᱨ ᱨᱮᱭᱟᱜ ᱠᱚᱥᱪᱮᱱ ᱠᱟᱱᱟ, ᱟᱞᱮ ᱟᱹᱛᱩ ᱜᱟᱭᱟᱱ ᱫᱚ ᱚᱠᱚᱭᱮ ᱚᱞ ᱟᱠᱟᱫᱟ? ᱮ ᱨᱮ ᱢᱮᱱᱟᱜᱼᱟ ᱞᱚᱥᱚ ᱥᱚᱨᱮᱱ, ᱵᱤ ᱨᱮ ᱢᱮᱱᱟᱜᱼᱟ ᱨᱩᱯᱱᱟᱨᱟᱭᱚᱱ ᱴᱩᱰᱩ, ᱟᱨ ᱥᱤ ᱨᱮ ᱢᱮᱱᱟᱜᱼᱟ ᱠᱟᱞᱤᱨᱟᱢ ᱥᱚᱨᱮᱱ, ᱟᱨ ᱰᱤ ᱨᱮ ᱢᱮᱱᱟᱜᱼᱟ ᱥᱤᱭᱩᱞᱟᱞ ᱠᱤᱥᱠᱩ᱾ ᱛᱚ ᱱᱚᱣᱟ ᱨᱮᱭᱟᱜ ᱮᱱᱥᱟᱨ ᱦᱚᱸ ᱦᱩᱭᱩᱜ ᱠᱟᱱᱟ ᱵᱤ ᱱᱟᱢᱵᱟᱨ, ᱨᱩᱯᱱᱟᱨᱟᱭᱚᱱ ᱴᱩᱰᱩ᱾ 8 ᱱᱚᱢᱵᱚᱨ ᱨᱮ ᱠᱚᱥᱪᱮᱱ ᱵᱚᱱ ᱧᱮᱞᱟ, ᱟᱞᱮ ᱟᱹᱛᱩ ᱜᱟᱭᱟᱱ ᱛᱤᱱᱟᱹᱜ ᱥᱟᱞ ᱨᱮ ᱪᱷᱟᱯᱟ ᱟᱠᱟᱱᱟ? 1952 ᱤᱥᱣᱤ, ᱵᱤ ᱨᱮ 1925 ᱤᱥᱣᱤ, ᱟᱨ ᱥᱤ ᱨᱮ 2015 ᱤᱥᱣᱤ ᱨᱮ, ᱟᱨ ᱰᱤ ᱨᱮ ᱢᱮᱱᱟᱜᱼᱟ 2005 ᱨᱮ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱮ ᱱᱟᱢᱵᱟᱨ, 1952 ᱤᱥᱣᱤ ᱨᱮ ᱟᱞᱮ ᱟᱹᱛᱩ ᱜᱟᱭᱟᱱ ᱫᱚ ᱪᱷᱟᱯᱟ ᱟᱠᱟᱱᱟ᱾ 9 ᱱᱚᱢᱵᱚᱨ ᱨᱮᱭᱟᱜ ᱠᱚᱥᱪᱮᱱ ᱠᱟᱱᱟ, ᱦᱟᱥᱟ ᱟᱨ ᱵᱷᱟᱥᱟ ᱫᱚ ᱪᱮᱫ ᱯᱩᱛᱷᱤ ᱠᱟᱱᱟ? ᱦᱟᱥᱟ ᱟᱨ ᱵᱷᱟᱥᱟ ᱫᱚ ᱪᱮᱫ ᱯᱩᱛᱷᱤ ᱠᱟᱱᱟ? ᱮ ᱨᱮ ᱢᱮᱱᱟᱜᱼᱟ ᱜᱟᱭᱟᱱ, ᱵᱤ ᱨᱮ ᱢᱮᱱᱟᱜᱼᱟ ᱥᱮᱨᱮᱧ, ᱟᱨ ᱥᱤ ᱨᱮ ᱢᱮᱱᱟᱜᱼᱟ ᱠᱟᱹᱦᱱᱤ, ᱟᱨ ᱰᱤ ᱨᱮ ᱢᱮᱱᱟᱜᱼᱟ ᱚᱱᱚᱞ᱾ ᱛᱚ ᱱᱚᱣᱟ ᱫᱚ ᱮ ᱱᱟᱢᱵᱟᱨ ᱜᱟᱭᱟᱱ ᱯᱩᱛᱷᱤ ᱠᱟᱱ ᱛᱟᱵᱚᱱᱟ᱾ ᱞᱟᱦᱟ ᱥᱮᱫ ᱵᱚᱱ ᱧᱮᱞᱮᱫ ᱠᱟᱱᱟ 10 ᱱᱚᱢᱵᱚᱨ ᱨᱮᱭᱟᱜ ᱠᱚᱥᱪᱮᱱ᱾ 10 ᱱᱚᱢᱵᱚᱨ ᱨᱮᱭᱟᱜ ᱠᱚᱥᱪᱮᱱ ᱵᱚᱱ ᱧᱮᱞᱮᱫ ᱠᱟᱱᱟ, ᱦᱟᱥᱟ ᱟᱨ ᱵᱷᱟᱥᱟ ᱜᱟᱭᱟᱱ ᱫᱚ ᱚᱠᱚᱭᱮ ᱚᱞ ᱟᱠᱟᱫᱟ? ᱮ ᱨᱮ ᱢᱮᱱᱟᱜᱼᱟ ᱥᱟᱞᱠᱷᱟᱱ ᱢᱩᱨᱢᱩ, ᱵᱤ ᱨᱮ ᱢᱮᱱᱟᱜᱼᱟ ᱥᱟᱦᱟᱫᱮᱣ ᱢᱟᱨᱟᱱᱰᱤ, ᱟᱨ ᱥᱤ ᱨᱮ ᱢᱮᱱᱟᱜᱼᱟ ᱞᱚᱥᱚ ᱥᱚᱨᱮᱱ, ᱟᱨ ᱰᱤ ᱨᱮ ᱢᱮᱱᱟᱜᱼᱟ ᱰᱚᱢᱟᱱ ᱦᱟᱸᱥᱫᱟ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱥᱟᱦᱟᱫᱮᱣ ᱢᱟᱨᱟᱱᱰᱤ ᱦᱟᱥᱟ ᱟᱨ ᱵᱷᱟᱥᱟ ᱜᱟᱭᱟᱱ ᱯᱩᱛᱷᱤ ᱫᱚᱭ ᱚᱞ ᱟᱠᱟᱫᱼᱟ᱾ 11 ᱱᱚᱢᱵᱚᱨ ᱨᱮᱭᱟᱜ ᱠᱚᱥᱪᱮᱱ ᱠᱟᱱᱟ, ᱦᱟᱥᱟ ᱟᱨ ᱵᱷᱟᱥᱟ ᱜᱟᱭᱟᱱ ᱛᱤᱥ ᱪᱷᱟᱯᱟ ᱟᱠᱟᱱᱟ? ᱮ ᱨᱮ ᱢᱮᱱᱟᱜᱼᱟ 1977 ᱤᱥᱣᱤ, ᱵᱤ ᱨᱮ ᱢᱮᱱᱟᱜᱼᱟ 1988 ᱤᱥᱣᱤ, ᱟᱨ ᱥᱤ ᱨᱮ ᱢᱮᱱᱟᱜᱼᱟ 1999 ᱤᱥᱣᱤ, ᱟᱨ ᱰᱤ ᱨᱮ ᱢᱮᱱᱟᱜᱼᱟ 1975 ᱤᱥᱣᱤ ᱨᱮ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱮ ᱱᱟᱢᱵᱟᱨ, 1977 ᱤᱥᱣᱤ ᱨᱮ ᱦᱟᱥᱟ ᱵᱷᱟᱥᱟ ᱜᱟᱭᱟᱱ ᱫᱚ ᱪᱷᱟᱯᱟ ᱟᱠᱟᱱᱟ᱾ 12 ᱱᱚᱢᱵᱚᱨ ᱨᱮᱭᱟᱜ ᱠᱚᱥᱪᱮᱱ ᱵᱚᱱ ᱧᱮᱞᱮᱫ ᱠᱟᱱᱟ, ᱫᱟᱨᱠᱟᱨ ᱜᱟᱭᱟᱱ ᱚᱠᱚᱭᱮ ᱚᱞ ᱟᱠᱟᱫᱼᱟ? ᱥᱤᱣᱞᱟᱞ ᱠᱤᱥᱠᱩ, ᱥᱤᱣᱞᱟᱞ ᱢᱩᱨᱢᱩ, ᱥᱤ ᱨᱮ ᱢᱮᱱᱟᱜᱼᱟ ᱞᱚᱥᱚ ᱥᱚᱨᱮᱱ, ᱟᱨ ᱰᱤ ᱨᱮ ᱢᱮᱱᱟᱜᱼᱟ ᱰᱚᱢᱟᱱ ᱦᱟᱸᱥᱫᱟ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱥᱤᱣᱞᱟᱞ ᱢᱩᱨᱢᱩ᱾ 13 ᱱᱚᱢᱵᱚᱨ ᱨᱮᱭᱟᱜ ᱠᱚᱥᱪᱮᱱ ᱠᱟᱱᱟ, ᱫᱟᱨᱠᱟᱨ ᱜᱟᱭᱟᱱ ᱛᱤᱥ ᱪᱷᱟᱯᱟ ᱟᱠᱟᱱᱟ? ᱮ ᱨᱮ 1988, ᱵᱤ ᱨᱮ ᱢᱮᱱᱟᱜᱼᱟ 1985, ᱟᱨ ᱥᱤ ᱨᱮ ᱢᱮᱱᱟᱜᱼᱟ 1984 ᱤᱥᱣᱤ ᱨᱮ, ᱟᱨ ᱰᱤ ᱨᱮ ᱢᱮᱱᱟᱜᱼᱟ 1995 ᱤᱥᱣᱤ ᱨᱮ᱾ ᱛᱚ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ C number, 1984 ᱤᱥᱣᱤ ᱨᱮ ᱫᱚᱨᱠᱟᱨ ᱜᱟᱭᱟᱱ ᱫᱚ ᱪᱷᱟᱯᱟ ᱟᱠᱟᱱᱟ᱾ 14 ᱱᱚᱢᱵᱚᱨ ᱨᱮᱭᱟᱜ ᱠᱚᱥᱪᱮᱱ ᱵᱚᱱ ᱧᱮᱞᱮᱫ ᱠᱟᱱᱟ, ᱠᱚᱪᱮ ᱠᱟᱲᱵᱟ ᱜᱟᱭᱟᱱ ᱚᱠᱚᱭᱮ ᱚᱞ ᱟᱠᱟᱫᱟ? ᱠᱚᱪᱮ ᱠᱟᱲᱵᱟ ᱜᱟᱭᱟᱱ ᱚᱠᱚᱭᱮ ᱚᱞ ᱟᱠᱟᱫᱟ? A ᱨᱮ ᱢᱮᱱᱟᱜᱼᱟ ᱥᱳᱞᱮᱢᱟᱱ ᱢᱩᱨᱢᱩ, B ᱨᱮ ᱢᱮᱱᱟᱜᱼᱟ ᱥᱟᱠᱷᱟᱱ ᱢᱩᱨᱢᱩ, ᱟᱨ C ᱨᱮ ᱠᱷᱮᱨᱣᱟᱞ ᱥᱚᱨᱮᱱ, ᱟᱨ D ᱨᱮ ᱱᱟᱨᱮᱱ ᱵᱮᱥᱨᱟ᱾ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ A number, ᱥᱳᱞᱮᱢᱟᱱ ᱢᱩᱨᱢᱩ᱾ 15 ᱱᱚᱢᱵᱚᱨ ᱨᱮᱭᱟᱜ ᱠᱚᱥᱪᱮᱱ ᱵᱚᱱ ᱧᱮᱞᱮᱫ ᱠᱟᱱᱟ, ᱠᱚᱪᱮ ᱠᱟᱲᱵᱟ ᱜᱟᱭᱟᱱ ᱛᱤᱥ ᱪᱷᱟᱯᱟ ᱟᱠᱟᱱᱟ? A ᱨᱮ ᱢᱮᱱᱟᱜᱼᱟ 1945 ᱤᱥᱣᱤ, B ᱨᱮ ᱢᱮᱱᱟᱜᱼᱟ 1994 ᱤᱥᱣᱤ, ᱟᱨ C ᱨᱮ ᱢᱮᱱᱟᱜᱼᱟ 1965 ᱤᱥᱣᱤ, ᱟᱨ D ᱨᱮ ᱢᱮᱱᱟᱜᱼᱟ 1950 ᱤᱥᱣᱤ᱾ ᱛᱚ ᱠᱚᱪᱮ ᱠᱟᱲᱵᱟ ᱫᱚ ᱟᱵᱚᱣᱟᱜ A number 1945 ᱤᱥᱣᱤ ᱨᱮ ᱪᱷᱟᱯᱟ ᱥᱚᱫᱚᱨ ᱟᱠᱟᱱᱟ᱾ 16 ᱱᱚᱢᱵᱚᱨ ᱨᱮᱭᱟᱜ ᱠᱚᱥᱪᱮᱱ ᱠᱟᱱ ᱛᱟᱵᱚᱱᱟ, ᱢᱟᱱᱩᱢᱟᱛᱤ ᱫᱚ ᱪᱮᱫ ᱯᱩᱛᱷᱤ ᱠᱟᱱᱟ? A ᱨᱮ ᱢᱮᱱᱟᱜᱼᱟ ᱜᱟᱭᱟᱱ ᱯᱩᱛᱷᱤ, B ᱨᱮ ᱢᱮᱱᱟᱜᱼᱟ ᱜᱟᱢᱟᱢ ᱯᱩᱛᱷᱤ, ᱟᱨ C ᱨᱮ ᱢᱮᱱᱟᱜᱼᱟ ᱠᱟᱹᱦᱱᱤ ᱯᱩᱛᱷᱤ, ᱟᱨ D ᱨᱮ ᱢᱮᱱᱟᱜᱼᱟ ᱥᱮᱨᱮᱧ ᱯᱩᱛᱷᱤ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ B number, ᱜᱟᱢᱟᱢ ᱯᱩᱛᱷᱤ᱾ 17 ᱱᱚᱢᱵᱚᱨ ᱨᱮᱭᱟᱜ ᱠᱚᱥᱪᱮᱱ ᱠᱟᱱᱟ, ᱢᱟᱱᱩᱢᱟᱛᱤ ᱫᱚ ᱚᱠᱚᱭᱮ ᱚᱞ ᱟᱠᱟᱫᱟ? ᱢᱟᱱᱩᱢᱟᱛᱤ ᱡᱟᱦᱟᱸ ᱜᱟᱢᱟᱢ ᱯᱩᱛᱷᱤ ᱠᱟᱱᱟ, ᱱᱚᱣᱟ ᱫᱚ ᱚᱠᱚᱭᱮ ᱚᱞ ᱟᱠᱟᱫᱼᱟ? A ᱨᱮ ᱢᱮᱱᱟᱜᱼᱟ ᱪᱚᱱᱫᱨᱚ ᱢᱳᱦᱚᱱ ᱦᱟᱸᱥᱫᱟ, B ᱨᱮ ᱢᱮᱱᱟᱜᱼᱟ ᱰᱚᱢᱚᱱ ᱦᱟᱸᱥᱫᱟ, C ᱨᱮ ᱢᱮᱱᱟᱜᱼᱟ ᱢᱳᱦᱚᱱ ᱪᱚᱱᱫᱨᱚ ᱵᱟᱥᱠᱮ, ᱟᱨ D ᱨᱮ ᱢᱮᱱᱟᱜᱼᱟ ᱵᱟᱫᱚᱞ ᱢᱩᱨᱢᱩ᱾ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ A number, Chandra Mohan ᱦᱟᱸᱥᱫᱟ᱾ 18 ᱱᱚᱢᱵᱚᱨ ᱨᱮᱭᱟᱜ ᱠᱚᱥᱪᱮᱱ ᱠᱟᱱᱟ, ᱢᱟᱱᱩᱢᱟᱛᱤ ᱛᱤᱥ ᱪᱷᱟᱯᱟ ᱟᱠᱟᱱᱟ? A ᱨᱮ 1977 ᱤᱥᱣᱤ, B ᱨᱮ 1988 ᱤᱥᱣᱤ, ᱟᱨ C ᱨᱮ 1975 ᱤᱥᱣᱤ, ᱟᱨ D ᱨᱮ ᱢᱮᱱᱟᱜᱼᱟ 1985 ᱤᱥᱣᱤ᱾ ᱛᱚ ᱱᱚᱣᱟ ᱫᱚ ᱪᱷᱟᱯᱟ ᱟᱠᱟᱱᱟ A number 1977 ᱤᱥᱣᱤ ᱨᱮ᱾ 19 ᱱᱚᱢᱵᱚᱨ ᱨᱮᱭᱟᱜ ᱠᱚᱥᱪᱮᱱ ᱵᱚᱱ ᱧᱮᱞᱮᱫ ᱠᱟᱱᱟ, ᱦᱚᱨᱟᱥᱤ ᱨᱮ ᱛᱤᱥᱮᱢ ᱥᱤᱸᱫᱩᱨᱟ ᱜᱟᱢᱟᱢ ᱚᱠᱚᱭᱮ ᱚᱞ ᱟᱠᱟᱫᱟ? A ᱨᱮ ᱵᱟᱫᱚᱞ ᱢᱩᱨᱢᱩ, ᱞᱚᱪᱷᱢᱚᱱ ᱢᱩᱨᱢᱩ, ᱵᱩᱫᱷᱨᱟᱢ ᱴᱩᱰᱩ, ᱟᱨ D ᱨᱮ ᱢᱮᱱᱟᱜᱼᱟ ᱨᱟᱢᱩ ᱴᱩᱰᱩ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ C number, Budhram ᱴᱩᱰᱩ᱾ 20 ᱱᱟᱢᱵᱟᱨ ᱨᱮᱭᱟᱜ ᱠᱚᱥᱪᱮᱱ ᱵᱚᱱ ᱧᱮᱞᱮᱫ ᱠᱟᱱᱟ, ᱵᱤᱨ ᱵᱩᱨᱩ ᱨᱮ ᱥᱤᱧ ᱟᱲᱟᱜ ᱞᱮᱜᱮᱡ ᱞᱮᱜᱮᱡ, ᱡᱤᱣᱤ ᱪᱟᱞᱟᱜ ᱨᱮᱦᱚᱸᱧ ᱥᱤᱫ ᱜᱮᱭᱟ, ᱱᱟᱹᱛᱩᱨᱮ ᱠᱩᱲᱤ ᱠᱚᱲᱵᱮ ᱠᱟᱴᱟ ᱠᱩᱲᱤ, ᱦᱤᱨᱚᱢ ᱪᱮᱛᱟᱱ ᱨᱮᱦᱚᱸᱧ ᱵᱚᱞᱚᱜ ᱜᱮᱭᱟ, ᱱᱚᱣᱟ ᱫᱚ ᱪᱮᱫ ᱥᱮᱨᱮᱧ ᱠᱟᱱᱟ? ᱮ ᱨᱮ ᱢᱮᱱᱟᱜᱼᱟ ᱫᱚᱝ ᱥᱮᱨᱮᱧ, ᱵᱤ ᱨᱮ ᱢᱮᱱᱟᱜᱼᱟ ᱥᱚᱦᱨᱟᱭ, ᱟᱨ ᱥᱤ ᱨᱮ ᱢᱮᱱᱟᱜᱼᱟ ᱠᱟᱨᱠᱟ, ᱟᱨ ᱰᱤ ᱨᱮ ᱢᱮᱱᱟᱜᱼᱟ ᱞᱟᱜᱽᱬᱮ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ, ᱱᱚᱣᱟ ᱫᱚ ᱥᱮᱸᱫᱽᱨᱟ ᱠᱟᱨᱠᱟ ᱥᱮᱨᱮᱧ ᱠᱟᱱᱟ᱾ 21 ᱱᱟᱢᱵᱟᱨ ᱨᱮᱭᱟᱜ ᱠᱚᱥᱪᱮᱱ ᱠᱟᱱᱟ, ᱡᱚᱛᱚ ᱠᱷᱚᱱ ᱢᱟᱲᱟᱝ ᱚᱠᱟ ᱥᱟᱱᱛᱷᱟᱞᱤ ᱯᱟᱛᱷᱟᱢ ᱩᱪᱷᱟᱹᱱ ᱞᱮᱱᱟ? ᱡᱚᱛᱚ ᱠᱷᱚᱱ ᱢᱟᱲᱟᱝ ᱨᱮ ᱚᱠᱟ ᱥᱟᱱᱛᱷᱟᱞᱤ ᱯᱟᱛᱷᱟᱢ ᱩᱪᱷᱟᱹᱱ ᱞᱟᱦᱟ ᱞᱮᱱᱟ? ᱮ ᱨᱮ ᱢᱮᱱᱟᱜᱼᱟ ᱯᱮᱲᱟ ᱦᱚᱲ, ᱵᱤ ᱨᱮ ᱢᱮᱱᱟᱜᱼᱟ ᱦᱚᱲ ᱦᱚᱯᱚᱱ ᱨᱮᱱ ᱯᱮᱲᱟ, ᱟᱨ ᱥᱤ ᱨᱮ ᱢᱮᱱᱟᱜᱼᱟ ᱢᱟᱨᱥᱟᱞ, ᱟᱨ ᱰᱤ ᱨᱮ ᱢᱮᱱᱟᱜᱼᱟ ᱟᱦᱞᱟ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱵᱤ ᱱᱟᱢᱵᱟᱨ, ᱦᱚᱲ ᱦᱚᱯᱚᱱ ᱨᱮᱱ ᱯᱮᱲᱟ᱾ 22 ᱱᱟᱢᱵᱟᱨ ᱨᱮᱵᱚᱱ ᱧᱮᱞᱟ, ᱛᱮᱛᱨᱮ ᱯᱟᱛᱷᱟᱢ ᱨᱤᱱ ᱥᱚᱢᱯᱟᱫᱚᱠ ᱚᱠᱚᱭ ᱠᱟᱱᱟᱭ? ᱮ ᱨᱮ ᱥᱟᱱᱟᱛᱚᱱ ᱥᱚᱨᱮᱱ, ᱵᱤ ᱨᱮ ᱢᱟᱦᱟᱫᱮᱣ ᱦᱟᱸᱥᱫᱟ, ᱟᱨ ᱥᱤ ᱨᱮ ᱢᱮᱱᱟᱜᱼᱟ ᱥᱤᱣᱞᱟᱞ ᱠᱤᱥᱠᱩ, ᱟᱨ ᱰᱤ ᱨᱮ ᱢᱮᱱᱟᱜᱼᱟ ᱵᱟᱫᱚᱞ ᱠᱤᱥᱠᱩ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱵᱤ ᱱᱟᱢᱵᱟᱨ, ᱢᱟᱦᱟᱫᱮᱣ ᱦᱟᱸᱥᱫᱟ᱾ 23 ᱱᱚᱢᱵᱚᱨ ᱨᱮᱭᱟᱜ ᱠᱚᱥᱪᱮᱱ ᱠᱟᱱᱟ, ᱛᱮᱛᱨᱮ ᱯᱟᱛᱷᱟᱢ ᱛᱤᱱᱟᱹᱜ ᱥᱟᱞ ᱠᱷᱚᱱ ᱩᱪᱷᱟᱹᱱᱚᱜ ᱠᱟᱱᱟ? ᱮ ᱨᱮ 1970, ᱵᱤ ᱨᱮ 1980, ᱟᱨ ᱥᱤ ᱨᱮ ᱢᱮᱱᱟᱜᱼᱟ 1976, ᱟᱨ ᱰᱤ ᱨᱮ ᱢᱮᱱᱟᱜᱼᱟ 1985 ᱤᱥᱣᱤ ᱨᱮ᱾ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ, 1976 ᱤᱥᱣᱤ ᱠᱷᱚᱱ ᱛᱮᱛᱨᱮ ᱯᱟᱛᱷᱟᱢ ᱫᱚ ᱩᱪᱷᱟᱹᱱᱚᱜ ᱠᱟᱱᱟ᱾ 24 ᱱᱚᱢᱵᱚᱨ ᱨᱮᱵᱚᱱ ᱧᱮᱞᱟ, 24 ᱱᱚᱢᱵᱚᱨ ᱨᱮᱭᱟᱜ ᱠᱚᱥᱪᱮᱱ ᱠᱟᱱᱟ, ᱠᱟᱞᱤᱱᱫᱨᱚᱱᱟᱛᱷ ᱢᱟᱱᱰᱤ ᱚᱠᱟ ᱯᱟᱛᱷᱟᱢ ᱨᱮᱱ ᱥᱚᱢᱯᱟᱫᱚᱠ ᱠᱟᱱᱟᱭ? ᱮ ᱨᱮ ᱵᱤᱨ ᱥᱮᱸᱜᱮᱞ, ᱵᱤ ᱨᱮ ᱜᱚᱰᱮᱛ, ᱟᱨ ᱥᱤ ᱨᱮ ᱢᱮᱱᱟᱜᱼᱟ ᱥᱤᱞᱤ, ᱟᱨ ᱰᱤ ᱨᱮ ᱢᱮᱱᱟᱜᱼᱟ ᱯᱤᱭᱳ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ, ᱥᱤᱞᱤ᱾ ᱠᱟᱞᱤᱱᱫᱨᱚᱱᱟᱛᱷ ᱢᱟᱱᱰᱤ ᱫᱚ ᱥᱤᱞᱤ ᱯᱟᱛᱷᱟᱢ ᱨᱮᱱ ᱥᱚᱢᱯᱟᱫᱚᱠ ᱠᱟᱱᱟᱭ᱾ 25 ᱱᱚᱢᱵᱚᱨ ᱨᱮᱭᱟᱜ ᱠᱚᱥᱪᱮᱱ ᱠᱟᱱ ᱛᱟᱵᱚᱱᱟ, ᱥᱤᱞᱤ ᱯᱟᱛᱷᱟᱢ ᱛᱤᱥ ᱠᱷᱚᱱ ᱩᱪᱷᱟᱹᱱᱚᱜ ᱠᱟᱱᱟ? ᱡᱟᱦᱟᱸ ᱥᱤᱞᱤ ᱯᱟᱛᱷᱟᱢ ᱠᱟᱱᱟ, ᱚᱱᱟ ᱩᱪᱷᱟᱹᱱᱚᱜ ᱥᱮᱨᱢᱟ ᱫᱚ ᱚᱠᱟᱴᱟᱜ? ᱮ ᱨᱮ ᱢᱮᱱᱟᱜᱼᱟ 1981, ᱵᱤ ᱨᱮ ᱢᱮᱱᱟᱜᱼᱟ 1985 ᱤᱥᱣᱤ, ᱟᱨ ᱥᱤ ᱨᱮ ᱢᱮᱱᱟᱜᱼᱟ 1988, ᱟᱨ ᱰᱤ ᱨᱮ ᱢᱮᱱᱟᱜᱼᱟ 1984 ᱤᱥᱣᱤ᱾ ᱨᱮᱭᱟᱜ ᱮᱱᱥᱟᱨ ᱫᱚ ᱦᱩᱭᱩᱜ ᱠᱟᱱᱟ ᱮ ᱱᱟᱢᱵᱟᱨ, 1981 ᱤᱥᱣᱤ᱾ 26 ᱱᱚᱢᱵᱚᱨ ᱨᱮᱭᱟᱜ ᱠᱚᱥᱪᱮᱱ ᱵᱚᱱ ᱧᱮᱞᱟ, ᱦᱤᱨᱞᱟᱹ ᱯᱟᱛᱷᱟᱢ ᱚᱠᱟ ᱠᱷᱚᱱ ᱩᱪᱷᱟᱹᱱᱚᱜ ᱠᱟᱱᱟ? ᱮ ᱨᱮ ᱫᱩᱢᱠᱟ, ᱵᱤ ᱨᱮ ᱨᱟᱸᱪᱤ, ᱟᱨ ᱥᱤ ᱨᱮ ᱢᱮᱱᱟᱜᱼᱟ ᱠᱳᱞᱠᱟᱛᱟ, ᱟᱨ ᱰᱤ ᱨᱮ ᱢᱮᱱᱟᱜᱼᱟ ᱱᱟᱣᱟ ᱫᱤᱞᱞᱤ᱾ ᱛᱚ ᱦᱤᱨᱞᱟᱹ ᱯᱟᱛᱷᱟᱢ ᱫᱚ ᱟᱵᱚᱣᱟᱜ ᱱᱟᱭᱤ ᱫᱤᱞᱞᱤ ᱠᱷᱚᱱ ᱩᱪᱷᱟᱹᱱᱚᱜ ᱠᱟᱱᱟ᱾ 27 ᱱᱚᱢᱵᱚᱨ ᱨᱮ ᱠᱚᱥᱪᱮᱱ ᱠᱟᱱᱟ, ᱦᱤᱨᱞᱟᱹ ᱯᱟᱛᱷᱟᱢ ᱛᱤᱥ ᱩᱪᱷᱟᱹᱱᱚᱜ ᱠᱟᱱᱟ? ᱛᱤᱥ ᱠᱷᱚᱱ ᱩᱪᱷᱟᱹᱱᱚᱜ ᱠᱟᱱᱟ? ᱮ ᱨᱮ ᱢᱮᱱᱟᱜᱼᱟ 1985 ᱤᱥᱣᱤ, ᱵᱤ ᱨᱮ 1995, ᱥᱤ ᱨᱮ 1990 ᱟᱨ ᱰᱤ ᱨᱮ ᱢᱮᱱᱟᱜᱼᱟ 2000 ᱤᱥᱣᱤ ᱠᱷᱚᱱ᱾ ᱛᱚ ᱦᱤᱨᱞᱟᱹ ᱯᱟᱛᱷᱟᱢ ᱱᱚᱣᱟ ᱫᱤᱥᱟᱹ ᱵᱚᱱ ᱫᱚᱦᱚ ᱠᱟᱜᱼᱟ, ᱱᱚᱣᱟ ᱫᱚ ᱟᱵᱚᱣᱟᱜ ᱵᱤ ᱱᱟᱢᱵᱟᱨ 1995 ᱤᱥᱣᱤ ᱠᱷᱚᱱ ᱩᱪᱷᱟᱹᱱᱚᱜ ᱠᱟᱱ ᱛᱟᱵᱚᱱᱟ᱾ 28 ᱱᱚᱢᱵᱚᱨ ᱨᱮᱭᱟᱜ ᱠᱚᱥᱪᱮᱱ ᱠᱟᱱᱟ, ᱦᱤᱨᱞᱟᱹ ᱯᱟᱛᱷᱟᱢ ᱨᱤᱱ ᱥᱚᱢᱯᱟᱫᱚᱠ ᱚᱠᱚᱭ ᱠᱟᱱᱟᱭ? ᱮ ᱨᱮ ᱰᱤ ᱦᱮᱢᱵᱨᱚᱢ, ᱵᱤ ᱨᱮ ᱨᱟᱣᱚᱱ ᱵᱟᱥᱠᱮ, ᱟᱨ ᱥᱤ ᱨᱮ ᱨᱟᱢᱮᱥ ᱢᱟᱹᱡᱷᱤ, ᱟᱨ ᱰᱤ ᱨᱮ ᱢᱮᱱᱟᱜᱼᱟ ᱯᱚᱧᱪᱟᱱᱚᱱ ᱢᱟᱨᱠᱤ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱮ ᱱᱟᱢᱵᱟᱨ ᱰᱤ ᱦᱮᱢᱵᱨᱚᱢ᱾ 29 ᱱᱚᱢᱵᱚᱨ ᱨᱮᱭᱟᱜ ᱠᱚᱥᱪᱮᱱ ᱠᱟᱱᱟ, ᱥᱟᱱᱛᱟᱲᱤ ᱥᱟᱶᱦᱮᱫ ᱨᱮᱱᱟᱜ ᱚᱢᱚᱱᱚᱜ ᱟᱨ ᱦᱟᱨᱟ ᱯᱩᱛᱷᱤ ᱨᱤᱱ ᱚᱱᱚᱞᱤᱭᱟᱹ ᱚᱠᱚᱭ ᱠᱟᱱᱟᱭ? ᱮ ᱨᱮ ᱢᱮᱱᱟᱜᱼᱟ ᱰᱚᱠᱴᱚᱨ ᱠᱮ ᱥᱤ ᱴᱩᱰᱩ, ᱵᱤ ᱨᱮ ᱢᱮᱱᱟᱜᱼᱟ ᱵᱟᱞᱨᱟᱢ ᱴᱩᱰᱩ, ᱟᱨ ᱥᱤ ᱨᱮ ᱢᱮᱱᱟᱜᱼᱟ ᱰᱤ ᱦᱮᱢᱵᱨᱚᱢ, ᱟᱨ ᱰᱤ ᱨᱮ ᱢᱮᱱᱟᱜᱼᱟ ᱵᱟᱫᱚᱞ ᱠᱤᱥᱠᱩ᱾ ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱮ ᱱᱟᱢᱵᱟᱨ ᱰᱚᱠᱴᱚᱨ ᱠᱮ ᱥᱤ ᱴᱩᱰᱩ᱾